ᱡᱟᱦᱟᱸ ᱫᱚ ᱪᱟᱵᱟᱭᱮᱱᱟ᱾ ᱞᱚᱴᱚᱡ ᱠᱟᱛᱮ ᱠᱚ ᱯᱟᱴᱮᱫ ᱟᱹᱫᱤᱧᱟ᱾ ᱤᱧ ᱚᱱᱟ ᱯᱟᱴᱮᱫ ᱠᱟᱛᱮ ᱞᱚᱴᱚᱡ ᱟᱠᱚ ᱠᱟᱱᱟ, ᱩᱞᱴᱟᱹ ᱛᱮ ᱤᱧ ᱠᱚ ᱯᱟᱴᱮᱫ ᱠᱟᱛᱮ, ᱞᱚᱴᱚᱡ ᱠᱟᱛᱮ ᱠᱚ ᱯᱟᱴᱮᱫ ᱟᱹᱫᱤᱧᱟ᱾ ᱥᱮᱬᱟ ᱟᱹᱰᱤ ᱢᱩᱥᱠᱤᱞ ᱮᱢ ᱵᱩᱡᱷᱟᱹᱣᱟ᱾ ᱮᱭᱟᱭ ᱜᱚᱴᱟᱝ ᱮᱨᱟ, ᱮᱭᱟᱭ ᱜᱚᱴᱟᱝ ᱮᱨᱟᱧ ᱵᱟᱯᱞᱟ ᱞᱮᱱᱟ᱾ ᱢᱩᱪᱟᱹᱫ ᱨᱮ ᱡᱟᱦᱟᱸᱧ ᱵᱟᱯᱞᱟ ᱞᱮᱱᱟ, ᱡᱤᱣᱤ ᱠᱷᱚᱱ ᱵᱟᱹᱲᱛᱤ ᱥᱤᱵᱤᱞᱟᱭ ᱠᱟᱱ ᱛᱟᱦᱮᱸᱫ᱾ ᱩᱱᱤ ᱦᱚᱸᱧ ᱵᱟᱹᱜᱤ ᱦᱚᱴᱚ ᱠᱟᱛᱮ ᱩᱛᱟᱹᱨ ᱮᱱᱟᱭ᱾ ᱚᱠᱟ ᱥᱮᱫ ᱪᱚᱭ ᱪᱮᱫ ᱮᱱᱟ, ᱵᱟᱝ ᱫᱚ ᱜᱚᱡ ᱮᱱ, ᱵᱟᱝ ᱫᱚ ᱟᱫ ᱮᱱ, ᱵᱟᱝ ᱫᱚ ᱚᱠᱟ ᱫᱚᱨᱭᱟ ᱨᱮ ᱫᱚᱦᱚᱱ ᱠᱟᱡᱚ ᱠᱟᱛᱮ ᱜᱚᱡ ᱮᱱᱟ, ᱵᱟᱝ ᱫᱚ ᱚᱠᱟ ᱠᱚᱨᱮ ᱪᱤᱠᱟᱹᱭᱮᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱚᱠᱟᱭ ᱪᱟᱞᱟᱣᱮᱱᱟ, ᱤᱧ ᱫᱚ ᱵᱟᱹᱜᱤ ᱦᱚᱴᱚ ᱟᱹᱫᱤᱧᱟ᱾ ᱟᱫᱚ ᱚᱱᱟ ᱫᱷᱩᱲᱤ ᱫᱷᱟᱹᱨᱛᱤ ᱨᱮ ᱛᱟᱦᱮᱸ ᱫᱚ ᱟᱫᱚ ᱵᱟᱭ ᱥᱟᱱᱟᱧ ᱠᱟᱱᱟ᱾ ᱜᱩᱡᱩᱜ ᱟᱹᱧ ᱵᱟᱝ, ᱜᱩᱡᱩᱜ ᱫᱚ ᱵᱟᱝ, ᱜᱚᱡ ᱞᱮᱱᱠᱷᱟᱱ ᱵᱟᱭ ᱜᱟᱱᱚᱜᱼᱟ᱾ ᱤᱧ ᱫᱚ ᱱᱚᱝᱠᱟ ᱜᱮ ᱠᱚᱭ ᱠᱚᱭ ᱛᱮ, ᱠᱚᱭ ᱠᱚᱭ ᱛᱮ ᱡᱟᱦᱟᱸ ᱥᱮᱫ ᱜᱮ ᱤᱧᱟᱹᱜ ᱢᱮᱫ ᱞᱩᱛᱩᱨ ᱥᱮᱱᱚᱜᱼᱟ, ᱚᱱᱛᱮ ᱜᱤᱧ ᱥᱮᱱᱚᱜᱼᱟ᱾ ᱠᱚᱭ ᱠᱚᱭ ᱛᱮ ᱥᱮᱱᱚᱜ ᱟᱹᱧ, ᱦᱟᱢᱟ ᱦᱮᱱᱢᱟᱞ ᱵᱩᱨᱩ ᱥᱮᱫ ᱤᱧ ᱨᱟᱠᱟᱵ ᱥᱮᱱᱚᱜᱼᱟ᱾ ᱟᱫᱚ ᱵᱟᱭ ᱜᱟᱱᱚᱜᱼᱟ, ᱵᱟᱭ ᱜᱟᱱᱚᱜᱼᱟ, ᱵᱟᱭ ᱜᱟᱱᱚᱜᱼᱟ, ᱵᱟᱭ ᱜᱟᱱᱚᱜᱼᱟ᱾ ᱱᱚᱣᱟ ᱫᱷᱟᱹᱨᱛᱤ ᱯᱩᱨᱤ ᱨᱮ ᱛᱟᱦᱮᱸ ᱫᱚ ᱢᱚᱴᱮ ᱵᱟᱭ ᱜᱟᱱᱚᱜᱼᱟ᱾ ᱪᱮᱫᱟᱜ ᱪᱮ ᱤᱧ ᱫᱚ ᱢᱟᱹᱱᱢᱤ ᱡᱟᱱᱟᱢ ᱮ ᱮᱢᱟᱫᱤᱧᱟ ᱢᱟᱪᱮ᱾ ᱥᱮᱬᱟ ᱦᱚᱲ ᱠᱷᱟᱱ ᱫᱚ ᱢᱤᱢᱤᱫᱴᱟᱝ ᱮᱨᱟ, ᱤᱧ ᱢᱟ ᱮᱭᱟᱭ ᱜᱚᱴᱟᱝ ᱮᱨᱟ᱾ ᱮᱱᱛᱮ ᱨᱮᱦᱚᱸ ᱢᱟᱱᱮ ᱮᱭᱟᱭ ᱜᱚᱴᱟᱝ ᱮᱨᱟ ᱛᱮ ᱵᱟᱹᱧ ᱯᱮᱨᱮᱡ ᱯᱩᱨᱟᱹᱣ᱾ ᱢᱮᱱᱠᱷᱟᱱ ᱢᱤᱫᱴᱮᱱ ᱮᱨᱟ ᱛᱮ ᱫᱟᱹᱲ ᱵᱟᱹᱜᱤ ᱦᱚᱴᱚ ᱟᱹᱫᱤᱧᱟ ᱱᱤᱛᱚᱜ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ ᱵᱷᱟᱭ? ᱚᱠᱚᱭ ᱠᱟᱱᱟ ᱵᱤᱱ ᱵᱟᱵᱟ? ᱟᱪᱪᱷᱟ ᱵᱟᱵᱟ, ᱟᱹᱵᱤᱱ ᱫᱚ ᱚᱠᱚᱭ ᱠᱟᱱᱟ ᱵᱤᱱ ᱵᱟᱵᱟ? ᱚᱠᱚᱭ ᱠᱟᱱᱟᱞᱤᱧ? ᱮᱛᱮ ᱞᱟᱞᱟ᱾ ᱮ ᱴᱷᱚᱢᱯᱮ ᱵᱮᱥᱨᱟ, ᱦᱮᱸ? ᱢᱮᱱᱠᱷᱟᱱ ᱱᱚᱣᱟ ᱨᱩᱯ ᱫᱚ ᱪᱮᱫ ᱞᱮᱠᱟ ᱛᱮ ᱟᱢᱟᱜ ᱫᱚ? ᱦᱮᱸ? ᱪᱮᱫ ᱨᱩᱯ? ᱱᱚᱣᱟ ᱨᱩᱯ? ᱦᱮᱸ? ᱟᱫᱚ ᱵᱟᱹᱱᱩᱜᱼᱟ᱾ ᱯᱟᱴᱮᱫ ᱠᱟᱛᱮ ᱠᱚ ᱞᱚᱴᱚᱡ ᱟᱠᱟᱣᱫᱤᱧᱟ᱾ ᱵᱟᱵᱟ ᱨᱮ᱾ ᱚᱱᱟ ᱠᱷᱟᱹᱛᱤᱨ ᱛᱮ ᱱᱚᱣᱟ ᱨᱩᱯ ᱫᱚ᱾ ᱢᱮᱱᱠᱷᱟᱱ ᱪᱟᱹᱯᱲᱤ ᱫᱚ ᱚᱠᱟᱭᱮᱱᱟ? ᱪᱟᱹᱯᱲᱤ, ᱪᱟᱹᱯᱲᱤ᱾ ᱪᱟᱹᱯᱲᱤ? ᱦᱳᱭ᱾ ᱩᱱᱤᱭᱟᱜ ᱠᱟᱛᱷᱟ ᱢᱚᱴᱷᱮ ᱢᱚᱴᱷᱮ ᱟᱞᱚᱢ ᱞᱟᱹᱭᱟ᱾ ᱡᱤᱵᱚᱱ ᱨᱮ ᱢᱚᱴᱷᱮ ᱟᱞᱚᱢ ᱥᱟᱵᱟ᱾ ᱵᱟᱝ, ᱡᱤᱵᱚᱱ ᱨᱮᱫᱚ ᱵᱟᱝ᱾ ᱡᱤᱵᱚᱱ ᱨᱮᱫᱚ ᱵᱟᱠᱚ ᱥᱟᱵᱟ᱾ ᱵᱟᱝ, ᱵᱟᱝ᱾ ᱟᱢ ᱢᱤᱫ ᱠᱩᱴᱟᱹᱢ ᱨᱮ ᱧᱩᱛᱩᱢ ᱟᱥᱮ ᱟᱞᱚᱢ ᱞᱟᱹᱭᱟ᱾ ᱟᱫᱚ ᱪᱮᱫ ᱠᱷᱟᱹᱛᱤᱨ ᱵᱟᱹᱧ ᱞᱟᱹᱭᱟ ᱢᱟᱥᱮ? ᱵᱟᱹᱱᱩᱭᱟ᱾ ᱚᱠᱟᱭᱮᱱᱟ? ᱱᱟ ᱫᱷᱟᱹᱨᱛᱤ ᱯᱩᱨᱤ ᱨᱮ ᱟᱫᱚ ᱵᱟᱹᱱᱩᱭᱟ᱾ ᱵᱟᱹᱱᱩᱭᱟ᱾ ᱩᱱᱤ ᱫᱚ ᱚᱠᱟ ᱥᱮᱫ ᱪᱚᱭ ᱥᱮᱱ ᱮᱱᱟ᱾ ᱵᱟᱵᱟ᱾ ᱵᱟᱝ ᱫᱚ ᱟᱺᱜᱤᱨ, ᱵᱟᱝ ᱫᱚ ᱚᱠᱟ ᱥᱮᱫ ᱪᱚᱭ ᱥᱮᱱ ᱮᱱᱟ, ᱵᱟᱝ ᱫᱚ ᱵᱚᱸᱜᱟ ᱦᱟᱲᱮᱱ᱾ ᱩᱱᱤᱭᱟᱜ ᱯᱟᱛᱟ ᱴᱷᱤᱠᱟᱹᱱᱟ ᱫᱚ ᱵᱟᱹᱱᱩᱜ᱾ ᱚᱱᱟᱛᱮ ᱤᱧ ᱫᱚ ᱟᱫᱚᱧ ᱢᱮᱱᱟ, ᱱᱚᱣᱟ ᱫᱷᱟᱹᱨᱛᱤ ᱯᱩᱨᱤ ᱨᱮ ᱵᱟᱹᱧ ᱛᱟᱦᱮᱱᱟ᱾ ᱟᱫᱚ ᱚᱱᱟ ᱛᱮᱫᱚ ᱠᱚᱠᱚᱭ ᱪᱩᱠᱤᱧ ᱥᱟᱡᱟᱣ ᱟᱠᱟᱱᱟ᱾ ᱠᱚᱠᱚᱭ ᱪᱩᱠᱤᱧ ᱥᱟᱡᱟᱣ ᱟᱠᱟᱱᱟ᱾ ᱡᱟᱦᱟᱸ ᱥᱮᱫ ᱜᱮ ᱠᱚᱭ ᱠᱚᱭ ᱛᱮ ᱡᱟᱦᱟᱸ ᱥᱮᱫ ᱜᱮ ᱥᱮᱱᱚᱜ ᱜᱮ ᱥᱮᱱᱚᱜ᱾ ᱛᱚᱵᱮ ᱟᱢᱟᱜ ᱦᱮᱢᱟᱞ ᱵᱩᱨᱩ ᱥᱮᱫ ᱜᱮ ᱨᱟᱠᱟᱵ ᱥᱮᱱᱚᱜᱼᱟ᱾ ᱟᱫᱚ ᱯᱩᱨᱟᱹ ᱯᱩᱨᱤ ᱟᱫᱚ ᱥᱟᱹᱫᱷᱩ ᱵᱟᱵᱟ ᱵᱤᱱ ᱛᱮᱭᱟᱨ ᱩᱛᱟᱹᱨᱚᱜ ᱜᱮᱭᱟ᱾ ᱟᱫᱚ ᱪᱮᱫ ᱮᱢ ᱪᱤᱠᱟᱹᱭᱟ? ᱩᱯᱟᱹᱭ ᱜᱮ ᱵᱟᱹᱱᱩᱜᱼᱟ᱾ ᱟᱢ ᱦᱚᱸᱢ ᱡᱚᱴᱟᱣ ᱠᱷᱟᱱ ᱞᱟᱹᱭ ᱢᱮ, ᱢᱤᱫ ᱫᱤᱱ ᱜᱟᱱ ᱠᱷᱚᱵᱚᱨᱟᱹᱧ ᱢᱮ ᱱᱟᱜ᱾ ᱦᱳᱭ᱾ ᱢᱮᱱᱠᱷᱟᱱ ᱪᱟᱹᱯᱲᱤ ᱫᱚ ᱢᱩᱴᱷᱟᱹ ᱢᱩᱴᱷᱟᱹ ᱵᱟᱭ ᱩᱭᱦᱟᱹᱨ ᱞᱮᱫ ᱵᱤᱱᱟ, ᱵᱟᱹᱜᱤ ᱦᱚᱴᱚ ᱪᱟᱹᱯᱲᱤ ᱠᱟᱛᱷᱟ ᱟᱸᱡᱚᱢᱟᱢ, ᱟᱸᱡᱚᱢᱟᱢ᱾ ᱪᱮᱫ? ᱟᱸᱡᱚᱢᱟᱢ, ᱪᱮᱫ ᱮ ᱞᱟᱹᱭ ᱛᱟᱢᱟ? ᱦᱟᱯᱮ, ᱦᱟᱯᱮ, ᱦᱟᱯᱮ᱾ ᱱᱟᱭ, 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 ᱧᱮᱞ ᱢᱮ᱾ ᱱᱟᱭ, ᱧᱮᱞ ᱢᱮ, ᱪᱮᱫ ᱮ ᱞᱟᱹᱭ ᱛᱟᱢᱟ? ᱧᱮᱞ ᱢᱮ, ᱱᱚᱜᱼᱚᱭ, ᱱᱚᱜᱼᱚᱭ ᱛᱟᱭ᱾ ᱴᱷᱚᱢᱯᱮ ᱦᱟᱲᱟᱢ, ᱤᱧ ᱫᱚ ᱟᱞᱚᱢ ᱯᱟᱱᱛᱮ ᱯᱟᱸᱡᱟᱧᱟ᱾ ᱟᱢ ᱵᱟᱹᱜᱤ ᱠᱟᱛᱮ ᱤᱧ ᱫᱚ ᱟᱹᱰᱤ ᱥᱟᱺᱜᱤᱧ ᱥᱟᱦᱟ ᱥᱟᱺᱜᱤᱧᱚᱜ ᱠᱟᱱᱟ᱾ ᱤᱛᱤ, ᱴᱷᱚᱢᱯᱮ ᱨᱮ ᱴᱷᱚᱢᱯᱮ᱾ ᱟᱸᱡᱚᱢ ᱠᱮᱜᱼᱟᱢ? ᱟᱸᱡᱚᱢ ᱠᱮᱜᱼᱟᱢ ᱪᱮᱫ ᱮ ᱞᱟᱹᱭ ᱠᱟᱜᱼᱟ? ᱥᱟᱞᱟ ᱚᱠᱚᱭ ᱡᱟᱞ ᱡᱟᱴᱟᱜ ᱠᱚᱲᱟ ᱥᱟᱞᱟᱜ ᱮ ᱟᱹᱜᱤᱨ ᱮᱱᱟ ᱮᱸᱜᱟᱛᱮ? ᱥᱟᱞᱟ ᱫᱟᱭᱟ ᱢᱟᱭᱟ ᱦᱚᱸ ᱵᱟᱭ ᱵᱩᱡᱷᱟᱹᱣ ᱞᱮᱫᱟ᱾ ᱟᱫᱚ ᱢᱟᱥᱮ ᱟᱢ ᱵᱟᱲᱟᱭ ᱞᱟᱹᱭ ᱢᱮ, ᱤᱧ ᱫᱚ ᱚᱠᱟ ᱡᱟᱭᱜᱟ ᱛᱤᱧ ᱛᱟᱦᱮᱱᱟ? ᱤᱧ ᱫᱚ ᱚᱠᱟ ᱢᱮᱫᱦᱟ ᱧᱮᱞ ᱛᱮ ᱱᱚᱣᱟ ᱫᱷᱟᱹᱨᱛᱤ ᱯᱩᱨᱤ ᱨᱮᱧ ᱛᱟᱦᱮᱱᱟ? ᱵᱟᱝᱟ, ᱵᱟᱝ, ᱪᱮᱫ ᱚᱵᱷᱟᱵ ᱮᱱᱛᱮ ᱟᱹᱵᱤᱱ ᱫᱚ ᱵᱟᱹᱜᱤ ᱦᱚᱴᱚᱣᱟᱫ ᱵᱤᱱᱟ ᱢᱟᱥᱮ? ᱴᱟᱠᱟ ᱨᱮ ᱯᱩᱭᱥᱟᱹ ᱨᱮ ᱥᱮ ᱪᱮᱫ ᱨᱮ ᱢᱟᱥᱮ? ᱩᱱᱟᱹᱜ ᱩᱱᱟᱹᱜ ᱚᱲᱟᱜ ᱵᱷᱟᱲᱟ ᱯᱩᱭᱥᱟᱹ ᱠᱷᱟᱹᱞᱤ ᱴᱟᱠᱟ ᱪᱮᱛᱟᱱ ᱨᱮᱜᱮ ᱜᱤᱛᱤᱡ ᱠᱟᱱ ᱛᱟᱦᱮᱸᱫ᱾ ᱚᱱᱟ ᱠᱷᱟᱹᱛᱤᱨ ᱛᱮ ᱛᱚ ᱤᱧ ᱢᱟ ᱠᱚᱠᱚᱭ ᱪᱩᱠᱤ ᱢᱟᱧ ᱥᱟᱡᱟᱣ ᱟᱠᱟᱫ᱾ ᱢᱟᱥᱮ᱾ ᱢᱟᱥᱮ ᱱᱟᱥᱮ ᱩᱭᱦᱟᱹᱨ ᱵᱟᱹᱱᱩᱜ ᱛᱟᱭᱟ᱾ ᱵᱟᱝ, ᱟᱫᱚ ᱵᱟᱹᱧ ᱛᱟᱦᱮᱱᱟ᱾ ᱞᱟᱲᱟᱝ ᱵᱟᱹᱵᱩ, ᱟᱫᱚ ᱤᱧ ᱦᱚᱸ ᱟᱞᱚᱢ ᱩᱭᱦᱟᱹᱨᱤᱧᱟ᱾ ᱤᱧ ᱫᱩᱧ ᱩᱴᱷᱟᱹᱣᱟ, ᱡᱟᱦᱟᱸ ᱥᱮᱫ ᱜᱮ ᱩᱴᱷᱟᱹᱣ ᱫᱚ ᱪᱤᱞᱤ ᱢᱮᱱᱟᱜ ᱠᱚ ᱛᱤᱧᱟ? ᱵᱟᱝᱟ, ᱩᱴᱷᱟᱹᱣ ᱫᱚ ᱩᱴᱷᱟᱹᱣ ᱯᱮ, ᱵᱟᱝᱞᱤᱧ ᱢᱟᱱᱟ ᱵᱤᱱᱟ᱾ ᱦᱮᱸ? ᱮᱱᱠᱷᱟᱱ ᱤᱧ ᱵᱟᱹᱦᱩ ᱴᱷᱮᱱ ᱠᱷᱚᱱᱟᱜ ᱠᱟᱹᱴᱤᱡ ᱛᱟᱞᱟᱝ ᱱᱟᱥᱮ ᱩᱰᱤᱡ ᱠᱚᱭ ᱟᱛᱟᱝ ᱛᱟᱨᱟᱭ ᱵᱤᱱ ᱵᱟᱵᱟ᱾ ᱦᱳᱭ, ᱦᱳᱭ ᱯᱮ ᱤᱢᱟᱹᱧᱟ ᱛᱚ? ᱱᱤᱦᱟᱹᱛᱤ᱾ ᱟᱨ ᱤᱧ ᱵᱟᱹᱦᱩ ᱠᱟᱹᱴᱤᱡ ᱛᱟᱞᱟᱝ ᱛᱷᱩᱢ ᱦᱚᱴᱚ ᱟᱭ ᱵᱤᱱ ᱠᱟᱹᱴᱤᱡ᱾ ᱛᱷᱩᱢ? ᱦᱮᱸ᱾ ᱤᱱᱟᱹ ᱜᱮ᱾ ᱦᱚᱸ, ᱴᱷᱤᱠ ᱜᱮᱭᱟ, ᱦᱟᱯᱮ, ᱴᱷᱤᱠ ᱜᱮᱭᱟ᱾ ᱴᱷᱤᱠ ᱜᱮᱭᱟ, ᱫᱮᱭᱟ, ᱫᱩ ᱦᱚᱦᱚᱣᱟᱭ ᱵᱤᱱ᱾ ᱠᱚᱭ ᱟᱹᱜᱩ ᱛᱟᱨᱟᱭ ᱢᱮ, ᱛᱷᱩᱢ ᱟᱭᱟᱹᱧ᱾ ᱫᱩ, ᱫᱩ᱾ ᱟᱸᱡᱚᱢᱚᱜ ᱠᱟᱱᱟ ᱛᱚ? ᱢᱟᱥᱮ ᱦᱤᱡᱩᱜ ᱢᱮᱥᱮ, ᱠᱟᱹᱴᱤᱡ ᱠᱚᱭ ᱟᱹᱜᱩ ᱠᱟᱛᱮ ᱦᱤᱡᱩᱜ ᱢᱮᱥᱮ᱾ ᱥᱟᱹᱫᱷᱩ ᱵᱟᱵᱟᱭ ᱦᱮᱡ ᱟᱠᱟᱱ᱾ ᱦᱤᱡᱩᱜ ᱠᱟᱱᱟ ᱠᱤᱱ᱾ ᱫᱟᱭᱟ ᱜᱮ ᱱᱚᱣᱟ ᱪᱤᱴᱷᱤ ᱢᱟᱞᱤᱧ ᱧᱮᱞ ᱠᱮᱫ ᱛᱟᱵᱤᱱᱟ᱾ ᱵᱟᱵᱟ, ᱠᱚᱭ ᱠᱚ ᱟᱹᱜᱩ ᱠᱮᱫᱟ ᱠᱟᱱ ᱜᱮ᱾ ᱱᱚᱣᱟ ᱫᱚ ᱚᱠᱟ ᱞᱮᱠᱟ ᱯᱮ ᱤᱢᱟᱹᱧ ᱠᱟᱱᱟ? ᱱᱚᱝᱠᱟ ᱫᱚ ᱠᱚᱭ ᱫᱚ ᱵᱟᱠᱚ ᱮᱢᱟ ᱠᱚᱣᱟ᱾ ᱟᱫᱚ ᱪᱮᱫ ᱞᱮᱠᱟ ᱠᱚ ᱮᱢᱟ ᱠᱚᱣᱟ? ᱱᱚᱝᱠᱟ ᱛᱮᱫᱚ ᱜᱚᱴᱟᱧ ᱠᱚᱭ ᱠᱚᱭ ᱛᱮ ᱦᱮᱡ ᱮᱱᱟ, ᱱᱚᱝᱠᱟ ᱢᱟᱱᱮ ᱯᱚᱴᱚᱢ ᱮᱥᱮᱫ ᱠᱟᱛᱮ ᱛᱮᱫᱚ ᱵᱟᱠᱚ ᱮᱢᱟ ᱠᱚᱣᱟ᱾ ᱱᱚᱝᱠᱟ ᱛᱮᱫᱚ ᱵᱟᱭ ᱜᱟᱱᱚᱜᱼᱟ᱾ ᱛᱷᱩᱢ ᱮᱢ ᱵᱟᱭ ᱜᱟᱱᱚᱜᱼᱟ᱾ ᱱᱚᱣᱟ ᱫᱚ ᱵᱟᱭ ᱜᱟᱱᱚᱜᱼᱟ᱾ ᱟᱫᱚ ᱞᱟᱡᱟᱜ ᱠᱟᱱᱟ ᱥᱮ, ᱟᱫᱚ ᱞᱟᱡᱟᱜ ᱠᱟᱱᱟ ᱥᱮ, ᱚᱱᱟᱛᱮ ᱟᱫᱚ ᱴᱩᱴᱩᱨᱤ ᱯᱚᱴᱚᱢ ᱟᱠᱟᱱᱟ᱾ ᱵᱟᱝ᱾ ᱮ ᱜᱚ, ᱮ ᱜᱚ, ᱚᱱᱠᱟ ᱫᱚ ᱵᱟᱹᱧ ᱟᱠᱟᱱᱟ᱾ ᱠᱚᱭ ᱵᱟᱹᱧ ᱤᱫᱤᱭᱟ, ᱠᱚᱭ᱾ ᱵᱟᱝᱟ, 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 ᱦᱟᱯᱮ, ᱦᱟᱯᱮ, ᱦᱟᱯᱮ᱾ ᱮ ᱜᱚ, ᱢᱟᱥᱮ ᱛᱟᱢ ᱚᱴᱟᱝ ᱢᱮᱥᱮ, ᱵᱟᱵᱟᱭ ᱧᱮᱞ ᱛᱟᱢᱟ᱾ ᱫᱮ, ᱫᱮ, ᱫᱮ᱾ ᱱᱩᱭ ᱫᱚ ᱱᱚᱰᱮ᱾ ᱫᱮᱞᱟ, ᱱᱚᱣᱟ ᱫᱚ ᱪᱮᱫ ᱤᱧ ᱧᱮᱞᱮᱜᱼᱟ ᱢᱟᱥᱮ? ᱵᱟᱵᱟ, ᱱᱚᱣᱟ ᱫᱚ ᱪᱮᱫ ᱮᱢ ᱧᱮᱞ ᱦᱚᱪᱚᱧ ᱠᱟᱱᱟ? ᱮᱛᱮᱭᱟ, ᱟᱢ ᱫᱚ ᱤᱧ ᱮᱨᱟᱢ ᱟᱹᱜᱩ ᱠᱮᱫᱮᱭᱟ ᱵᱟᱝ? ᱦᱮᱸ? ᱟᱹᱜᱩ ᱠᱮᱫᱮᱭᱟᱢ ᱥᱮ? ᱤᱧ ᱫᱚ ᱠᱚᱠᱚᱭ ᱞᱟᱹᱜᱤᱫ ᱮᱢ ᱥᱟᱡᱟᱣ ᱦᱚᱪᱚ ᱠᱤᱫᱤᱧᱟ, ᱵᱚᱨᱡᱟᱛ ᱦᱚᱯᱚᱱ᱾ ᱪᱟᱞᱟᱜ ᱜᱮᱭᱟ ᱢᱮ᱾ ᱟᱢ ᱪᱷᱟᱲᱟ ᱫᱚ ᱡᱤᱣᱤ ᱛᱟᱠᱚ ᱛᱤ ᱵᱟᱝ᱾ ᱩᱱᱟᱹᱜ ᱢᱟᱨᱟᱝ ᱫᱚ ᱵᱟᱹᱧ ᱥᱟᱨᱟᱯᱟ, ᱤᱧ ᱥᱟᱨᱟᱯ ᱟᱠᱟᱫ ᱠᱷᱟᱱᱤᱧ ᱵᱟᱡᱟᱣ ᱩᱛᱟᱹᱨᱚᱜᱼᱟ᱾ ᱪᱮᱫᱟᱜ ᱱᱚᱣᱟ ᱫᱚ ᱱᱚᱝᱠᱟᱢ ᱠᱟᱹᱢᱤ ᱠᱮᱭᱟ ᱢᱟᱥᱮ? ᱤᱧ ᱮᱨᱟ ᱫᱚ ᱪᱮᱫᱟᱜ ᱮᱢ ᱟᱺᱜᱤᱨ ᱟᱹᱜᱩ ᱠᱮᱫᱮᱭᱟ? ᱟᱫᱚ ᱯᱚᱨᱤᱥᱛᱷᱤᱛᱤ ᱨᱮ ᱵᱟᱡᱟᱣ ᱛᱮᱜᱮ ᱠᱟᱹᱢᱤ ᱠᱮᱜᱼᱟ ᱥᱮ᱾ ᱦᱚᱸ, ᱴᱷᱤᱠ ᱜᱮᱭᱟ, ᱴᱷᱤᱠ ᱜᱮᱭᱟ, ᱜᱟᱞᱢᱟᱨᱟᱣ ᱞᱟᱝ ᱚᱲᱟᱜ ᱵᱷᱟᱲᱟᱧ ᱮᱢᱟᱫ ᱢᱮᱭᱟ, ᱦᱮᱸ? ᱟᱫᱚ ᱢᱩᱪᱟᱹᱫ ᱨᱮ ᱛᱚᱵᱮ ᱵᱷᱟᱲᱟ ᱛᱮᱢ ᱞᱟᱹᱭ ᱞᱮᱠᱷᱟᱱ ᱫᱚ ᱦᱩᱱᱟᱹᱝ ᱤᱧ ᱵᱟᱹᱦᱩ ᱵᱟᱨᱥᱤᱧ ᱜᱟᱱᱤᱧ ᱮᱢᱟᱫ ᱢᱮᱭᱟ ᱦᱩᱱᱟᱹᱝ᱾ ᱪᱮᱫ ᱞᱟᱹᱜᱤᱫ ᱯᱩᱨᱟᱹ ᱢᱮᱥᱤᱱ ᱠᱟᱛᱮᱢ ᱜᱚᱜ ᱟᱹᱜᱩ ᱠᱮᱫ ᱛᱤᱧ ᱫᱚ ᱭᱟ? ᱢᱮᱥᱤᱱ ᱫᱚ ᱤᱧ ᱫᱚ ᱵᱟᱹᱧ ᱟᱹᱜᱩ ᱟᱠᱟᱫ, ᱢᱮᱥᱤᱱ ᱜᱮ ᱯᱟᱨᱟ ᱩᱞᱴᱟᱹ ᱯᱟᱸᱡᱟ ᱠᱤᱫᱤᱧᱟ᱾ ᱢᱮᱥᱤᱱᱮ ᱯᱟᱸᱡᱟ ᱠᱮᱫ ᱢᱮᱭᱟ ᱩᱞᱴᱟᱹ? ᱛᱚᱵᱮ? ᱥᱟᱞᱟ ᱵᱚᱨᱡᱟᱛ ᱦᱚᱯᱚᱱ, ᱵᱟᱢ ᱧᱮᱞᱮᱫ ᱠᱟᱱᱟ ᱵᱟᱭᱟ? ᱵᱟᱢ ᱧᱮᱞᱮᱫᱼᱟ ᱱᱤᱛᱚᱜ ᱤᱧᱟᱹᱜ ᱚᱱᱟ ᱠᱟᱨᱰ ᱨᱮᱱᱟᱜ ᱯᱟᱣᱟᱨ ᱛᱤᱧ? ᱥᱟᱞᱟ ᱱᱤᱛᱚᱜ ᱫᱚ ᱯᱟᱴᱮᱫ ᱠᱟᱛᱮ ᱞᱟᱝ ᱞᱚᱴᱚᱡ᱾ ᱠᱩᱞᱤ ᱵᱤᱱ, ᱠᱩᱞᱤ ᱵᱤᱱ, ᱪᱮᱫ ᱠᱷᱟᱹᱛᱤᱨ ᱵᱟᱹᱜᱤᱭᱟᱫ ᱵᱤᱱᱟ? ᱪᱮᱫ ᱠᱷᱟᱹᱛᱤᱨ ᱵᱟᱝᱟ? ᱱᱟᱥᱮ ᱡᱩᱫᱤ ᱵᱟᱵᱤᱱ ᱠᱩᱞᱤ ᱧᱚᱜᱮᱭᱟ, ᱛᱚᱵᱮ ᱨᱟᱹᱜᱤᱜᱼᱟ, ᱨᱟᱹᱜᱤ᱾ ᱨᱟᱹᱜᱤ ᱟᱞᱚᱢ ᱨᱟᱹᱜᱤ ᱦᱚᱪᱚᱧ, ᱜᱮᱨ ᱩᱛᱟᱹᱨᱮᱢ᱾ ᱪᱮᱫ ᱮᱢ ᱜᱮᱨ? ᱟᱢ ᱟᱢᱟᱜ ᱫᱚ ᱯᱟᱹᱴᱷᱤ ᱠᱚᱫᱚ ᱟᱞᱚᱢ ᱜᱮᱨᱟ᱾ ᱦᱮᱸ? ᱯᱟᱹᱴᱷᱤ ᱠᱚᱫᱚ ᱟᱞᱚᱢ ᱜᱮᱨᱟ᱾ ᱟᱫᱚ ᱪᱮᱫ ᱟᱢ? ᱵᱟᱝ, ᱵᱟᱝ, ᱵᱟᱝ᱾ ᱵᱟᱝ᱾ ᱵᱟᱝ, ᱪᱮᱫ ᱫᱚ ᱵᱟᱝ᱾ ᱟᱯᱮ ᱱᱚᱝᱠᱟᱧ ᱥᱟᱫᱟ ᱯᱮ ᱜᱤᱰᱤᱭᱟ ᱯᱮ ᱱᱟ᱾ ᱚᱱᱟ ᱥᱟᱞᱟ ᱢᱮᱥᱤᱱ ᱠᱚ ᱢᱤᱫ ᱫᱷᱟᱣ ᱨᱮ ᱯᱩᱨᱟᱹ ᱵᱚᱱᱫ ᱩᱛᱟᱹᱨᱚᱜ ᱠᱟᱱᱟ᱾ ᱦᱮᱸ? ᱵᱚᱠᱚᱢ ᱠᱩᱲᱤ ᱤᱢᱟᱹᱧᱟ? ᱨᱟᱡᱟ ᱵᱟᱵᱩ ᱜᱮ᱾ ᱵᱟᱲᱟᱭᱟᱢ, ᱩᱱᱤᱭᱟᱜ ᱧᱩᱛᱩᱢ ᱟᱞᱚᱢ ᱞᱟᱹᱭᱟ᱾ ᱩᱱᱤ ᱫᱚ ᱥᱮᱫᱟᱭ ᱨᱮ ᱜᱚᱡ ᱵᱟᱹᱜᱤ ᱠᱟᱣᱫᱤᱧᱟ᱾ ᱵᱟᱝᱟ, ᱢᱮᱱᱟᱭ ᱜᱮᱫᱚ᱾ ᱵᱟᱝ, ᱩᱱᱤ ᱫᱚ ᱵᱟᱝ ᱠᱟᱱᱟ᱾ ᱩᱱᱤ ᱫᱚ ᱢᱚᱴᱟ ᱢᱚᱴᱟ ᱵᱟᱝ ᱠᱟᱱᱟ᱾ ᱵᱟᱝᱟ, ᱩᱱᱤ ᱠᱟᱱᱟ᱾ ᱩᱱᱤ ᱨᱚᱯᱚᱲ ᱤᱧ ᱧᱮᱞ ᱟᱠᱟᱫ ᱢᱮᱭᱟ᱾ ᱩᱱᱤ ᱰᱷᱟᱹᱝᱜᱤ ᱠᱚᱫᱚ ᱵᱟᱝ ᱠᱟᱱᱟ᱾ ᱟᱫᱚ ᱡᱟᱦᱟᱸ ᱨᱮᱜᱮ ᱜᱚᱡ ᱟᱠᱟᱱᱟ᱾ ᱩᱱᱤᱭᱟᱜ ᱠᱟᱛᱷᱟ ᱟᱞᱚᱢ ᱵᱚᱱ ᱟᱸᱡᱚᱢᱟᱭᱟ, ᱵᱟᱠᱷᱟᱱᱤᱧ ᱨᱟᱜᱟ᱾ ᱵᱟᱝᱟ, ᱵᱟᱝᱟ᱾ ᱩᱱᱤ ᱮᱱᱟᱱᱤᱧ ᱧᱮᱞ ᱟᱠᱟᱫ ᱢᱮᱭᱟ᱾ ᱚᱱᱟ ᱥᱚᱨ ᱛᱮ᱾ ᱦᱮᱸ᱾ ᱩᱱᱤ ᱫᱚ ᱚᱵᱚᱥᱥᱚ ᱯᱟᱴᱮᱫ ᱠᱟᱛᱮ ᱞᱚᱴᱚᱡ ᱫᱚ ᱜᱟᱱᱚᱜ ᱜᱮᱭᱟ᱾ ᱜᱟᱱᱚᱜᱼᱟ, ᱜᱟᱱᱚᱜᱼᱟ᱾ ᱢᱮᱱᱠᱷᱟᱱ ᱟᱢ ᱫᱚ ᱤᱧ ᱴᱷᱮᱱ ᱱᱟᱭ ᱫᱚ ᱯᱚᱭᱥᱟᱢ ᱠᱟᱹᱢᱤ ᱠᱮᱭᱟ, ᱦᱮᱸ? ᱵᱟᱝ, ᱵᱟᱝ, ᱠᱚᱛᱮ ᱪᱮᱫ ᱯᱚᱭᱥᱟᱢ ᱠᱟᱹᱢᱤ ᱠᱮᱭᱟ? ᱮᱭ! ᱮᱛᱮᱭᱟ, ᱮᱛᱮ ᱢᱮᱥᱤᱱ ᱢᱟᱢ ᱜᱚᱜ ᱟᱹᱜᱩ ᱠᱮᱫ ᱛᱤᱧᱟ᱾ ᱭᱟ, ᱱᱚᱝᱠᱟ ᱥᱟᱫᱟ ᱯᱮᱧ ᱜᱤᱰᱤᱭᱟᱯᱮᱱᱟ᱾ ᱟᱢ ᱫᱚ ᱵᱟᱝ, ᱱᱟᱹᱭ, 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 ᱱᱟᱹᱭ᱾ ᱱᱟᱹᱭ ᱜᱮ ᱚᱥᱚᱞ ᱦᱚᱲ ᱫᱚ, ᱵᱟᱝ ᱛᱮ᱾ ᱦᱮᱸ, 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 ᱱᱩᱭ, ᱱᱩᱭ᱾ ᱱᱩᱭ ᱠᱟᱱᱟᱭ ᱚᱥᱚᱞ ᱦᱚᱲ᱾ ᱠᱩᱲᱤ ᱜᱮᱠᱚ ᱠᱷᱟᱨᱟᱯᱟ ᱱᱮᱛᱟᱨ ᱫᱚ, ᱟᱵᱚ ᱫᱚ ᱠᱚᱲᱟ ᱫᱚᱵᱚᱱ ᱵᱮᱥ ᱜᱮᱭᱟ᱾ ᱥᱮ ᱱᱚᱝᱠᱟᱭ ᱥᱟᱡᱟᱣ ᱯᱮᱧ ᱜᱤᱰᱤᱭᱟ, ᱚᱱᱟ ᱮᱴᱤᱮᱢ ᱠᱚ ᱛᱟᱵᱮᱱ ᱵᱚᱱᱫ ᱩᱛᱟᱹᱨ᱾ ᱵᱟᱭ᱾ ᱵᱟᱢ ᱧᱮᱞᱮᱜᱼᱟ ᱤᱧᱟᱹᱜ ᱠᱟᱨᱰ ᱨᱮᱱᱟᱜ ᱯᱟᱣᱟᱨ ᱛᱤᱧ? ᱱᱤᱛᱚᱜ ᱯᱷᱳᱱ ᱯᱮ, ᱜᱩᱜᱩᱞ ᱯᱮ, ᱡᱚᱛᱚᱭ ᱠᱟᱹᱢᱤᱭᱮᱫᱼᱟ᱾ ᱦᱚᱸ, ᱠᱟᱹᱢᱤᱭᱟ᱾ ᱱᱚᱝᱠᱟ ᱥᱟᱨᱟᱯ ᱤᱧ ᱮᱢᱟᱭ ᱠᱟᱱᱟ, ᱧᱮᱞ ᱢᱮ᱾ ᱡᱟᱦᱟᱸ ᱛᱤᱱᱟᱹᱜ ᱵᱟᱵᱟ ᱨᱮ ᱠᱟᱨᱰ ᱮᱢ ᱫᱷᱟᱠᱟ ᱠᱷᱟᱹᱲ ᱨᱮ ᱵᱟᱭ ᱵᱚᱞᱚᱱᱟ᱾ ᱯᱩᱨᱟᱹ ᱯᱩᱨᱤ ᱵᱚᱱᱫ᱾ ᱟᱯᱮ ᱨᱮᱱ ᱜᱤᱫᱽᱨᱟᱹ ᱯᱤᱫᱽᱨᱟᱹ ᱪᱤᱞᱤ ᱦᱚᱸ ᱵᱟᱯᱮ ᱧᱮᱞ ᱠᱚᱣᱟ᱾ ᱥᱟᱨᱟᱯ ᱤᱧ ᱮ, ᱴᱷᱚᱯᱨᱟ ᱦᱟᱲᱟᱢ! ᱭᱟ, ᱠᱟᱛᱷᱟ ᱫᱚ ᱪᱮᱫ ᱟᱸᱡᱚᱢ ᱢᱮ᱾ ᱦᱮᱸ? ᱦᱟᱺᱰᱤ ᱛᱟᱱᱟᱜ ᱢᱮᱱᱟᱜᱼᱟ, ᱵᱟᱨ ᱰᱷᱚᱠᱚᱡ ᱜᱟᱱ ᱧᱩ ᱛᱚᱨᱟᱭ ᱢᱮ, ᱵᱟᱝᱠᱷᱟᱱ᱾ ᱦᱟᱺᱰᱤ? ᱦᱮᱸ? ᱦᱟᱺᱰᱤ? ᱦᱟᱺᱰᱤ ᱫᱚ ᱟᱞᱮ ᱥᱟᱹᱫᱷᱩ ᱵᱟᱵᱟ ᱠᱚᱫᱚ ᱵᱟᱞᱮ ᱧᱩᱭᱟ ᱦᱟᱺᱰᱤ ᱠᱚᱫᱚ᱾ ᱟᱫᱚ ᱩᱱ ᱥᱟᱺᱜᱤᱧ ᱦᱟᱢᱟᱞ ᱵᱩᱨᱩᱢ ᱥᱮᱱᱚᱜᱼᱟ, ᱚᱠᱟ ᱠᱚᱨᱮ ᱛᱮ ᱦᱮᱸ? ᱢᱟᱱ ᱜᱮᱭᱟ? ᱦᱮᱸ? ᱦᱟᱺᱰᱤ? ᱦᱮᱸ? ᱵᱟᱝ, ᱥᱮᱱᱚᱜ ᱢᱟᱲᱟᱝ ᱨᱮ ᱟᱢ ᱵᱟᱹᱦᱩ ᱠᱟᱹᱴᱤᱡ ᱤᱧ ᱡᱚᱴᱮᱫ ᱛᱟᱨᱟᱭᱟ᱾ ᱵᱟᱝ, ᱵᱟᱝ᱾ ᱢᱚᱱᱮ ᱢᱟ ᱢᱮᱱᱟᱜ ᱜᱮᱭᱟ, ᱪᱤᱠᱟᱹᱭᱟᱢ? ᱱᱮᱛᱟᱨ ᱫᱚ ᱟᱫᱚ ᱵᱟᱝ, ᱡᱟᱦᱟᱸᱭ ᱥᱮ ᱚᱱᱟ ᱛᱮ ᱱᱤᱛᱚᱝ ᱫᱚ ᱵᱚᱛᱚᱨᱟᱹᱧ ᱠᱟᱱᱟ᱾ ᱩᱱᱫᱤᱱ ᱢᱟ ᱠᱷᱟᱹᱞᱤ ᱦᱟᱹᱲᱩᱵ ᱠᱟᱛᱮ ᱜᱚᱴᱟ ᱧᱤᱫᱟᱹ ᱛᱟᱦᱮᱸ ᱠᱟᱱᱟ᱾ ᱛᱮᱦᱮᱧ ᱠᱷᱟᱱ ᱫᱚ ᱫᱟᱹᱲᱮᱜᱼᱟ ᱤᱧ ᱧᱮᱞᱛᱮ᱾ ᱟᱸᱡᱚᱢ ᱢᱮ, ᱱᱚᱣᱟ ᱡᱟᱦᱟᱸ ᱛᱤᱥᱤᱧ ᱜᱩᱡᱩᱜᱼᱟ, ᱵᱷᱩᱛ ᱠᱟᱛᱮ ᱞᱟᱝ ᱚᱛᱟ ᱢᱮᱭᱟ᱾ ᱥᱟᱞᱟ ᱦᱟᱹᱲᱩ ᱦᱟᱲᱟᱢᱮᱱ ᱨᱮᱦᱚᱸ ᱫᱟᱨᱮ ᱡᱚᱡᱚ ᱢᱟᱭᱟ ᱵᱟᱭ ᱵᱟᱹᱜᱤ ᱠᱟᱱ ᱜᱮ᱾ ᱟᱪᱪᱷᱟ, ᱪᱷᱟᱲᱚ ᱚᱱᱟ ᱠᱟᱛᱷᱟ᱾ ᱩᱱᱤ ᱦᱟᱲᱟᱢᱟᱭ ᱥᱮᱱᱮᱱᱟ, ᱥᱮᱱᱮᱱᱟ, ᱚᱠᱟ ᱥᱮᱱ ᱥᱮᱱ ᱦᱚᱪᱚᱱᱟ᱾ ᱪᱚᱞᱚ, ᱟᱢ ᱯᱟᱹᱨᱤ ᱤᱫᱤ ᱢᱮᱭᱟ ᱰᱟᱠᱛᱚᱨ ᱠᱷᱟᱱᱟ, ᱪᱮᱠᱟᱯ ᱟᱹᱜᱩ ᱦᱚᱪᱚ ᱢᱮᱭᱟ᱾ ᱪᱚᱞᱚ᱾